ᱛᱤᱱᱟᱹᱜ ᱮᱠᱴᱤᱵᱷ ᱦᱮᱱᱟᱜ ᱯᱮᱭᱟ ᱥᱚᱢᱟᱡᱽ ᱨᱮᱱ ᱦᱚᱲ, ᱱᱚᱰᱮ ᱵᱚᱱ ᱵᱩᱡᱷᱟᱹᱣ ᱫᱟᱲᱮᱭᱟᱜᱼᱟ ᱱᱤᱭᱟᱹ ᱨᱟᱡᱤᱵᱽ ᱜᱟᱱᱫᱷᱤ ᱥᱴᱮᱰᱤᱭᱟᱢ ᱨᱮ᱾ ᱚᱱᱠᱟ ᱟᱹᱭᱠᱟᱹᱜ ᱵᱚᱞᱮ ᱨᱟᱡᱤᱵᱽ ᱥᱴᱮᱰᱤᱭᱟᱢ ᱡᱮ ᱯᱮᱨᱮᱡ ᱩᱛᱟᱹᱨᱚᱜ᱾ ᱪᱟᱹᱠᱨᱤᱣᱟᱱ ᱦᱚᱲ ᱦᱮᱱᱟᱜ ᱯᱮ, ᱱᱚᱠᱨᱤᱣᱟᱱ ᱦᱚᱲ ᱦᱮᱱᱟᱜ ᱯᱮ, ᱱᱟᱥᱮᱭᱟᱜ ᱟᱯᱮ ᱫᱚ ᱠᱚᱢ ᱥᱮ ᱠᱚᱢ 500 ᱠᱷᱚᱱ ᱪᱮᱛᱟᱱ ᱠᱷᱚᱡ ᱜᱮ ᱮᱢᱚᱜ ᱯᱮ᱾ ᱪᱮᱫᱟᱜ ᱯᱮ ᱟᱯᱮ ᱱᱟᱥᱮ ᱪᱟᱹᱠᱨᱤ ᱡᱤᱵᱤ ᱦᱚᱲ ᱠᱟᱱᱟ ᱯᱮ, ᱟᱨ ᱥᱚᱢᱟᱡᱽ ᱨᱮᱱ ᱦᱚᱲ ᱜᱮ ᱯᱮ ᱵᱟᱰᱟᱭ ᱜᱮᱭᱟ ᱛᱤᱱᱟᱹᱜ ᱨᱮᱸᱜᱮᱡ ᱦᱮᱱᱟᱜ ᱠᱚᱣᱟ, ᱠᱷᱟᱹᱞᱤ ᱫᱤᱦᱟᱲᱤ ᱫᱟᱯᱟ ᱛᱮ ᱦᱮᱱᱟᱜ ᱠᱚᱣᱟ᱾ ᱞᱮᱠᱤᱱ ᱟᱯᱮ ᱠᱚᱫᱚ ᱱᱟᱥᱮ ᱢᱤᱫᱴᱮᱱ ᱰᱟᱹᱨ ᱯᱮ ᱥᱟᱵ ᱩᱨᱤᱡ ᱟᱠᱟᱫᱟ, ᱚᱱᱟ ᱰᱟᱹᱨ ᱯᱮ ᱦᱮᱱᱟᱜ ᱯᱮ᱾ ᱟᱫᱚ ᱱᱟᱥᱮᱭᱟᱜ ᱟᱯᱮ 500 ᱠᱷᱚᱱ ᱪᱮᱛᱟᱱ ᱜᱮ ᱮᱢᱚᱜ ᱛᱟᱵᱚᱱ ᱯᱮ, ᱪᱮᱫᱟᱜ ᱪᱚ ᱟᱹᱰᱤ ᱞᱟᱹᱴᱩ ᱯᱨᱳᱜᱨᱟᱢ ᱦᱩᱭᱩᱜ ᱠᱟᱱᱟ᱾ ᱟᱨ ᱦᱮᱸ, ᱡᱚᱦᱟᱨ ᱜᱮ ᱥᱟᱱᱟᱢ ᱠᱚ, ᱱᱤᱭᱟᱹ ANH news Bihar ᱨᱮᱱ ᱥᱟᱱᱟᱢ ᱠᱚ ᱥᱟᱹᱜᱩᱱ ᱫᱟᱨᱟᱢ᱾ ᱟᱯᱮ ᱯᱮ ᱧᱮᱞ ᱮᱫᱟ ᱥᱟᱱᱛᱷᱟᱞᱤ ᱠᱷᱚᱵᱚᱨ ᱵᱤᱦᱟᱨ ᱨᱮᱱᱟᱜ᱾ ᱛᱚ ᱛᱮᱦᱮᱧ ᱠᱷᱚᱵᱚᱨ ᱡᱤᱛᱱᱟ ᱵᱤᱦᱟᱨᱵᱟᱥᱤ ᱦᱮᱱᱟᱜ ᱯᱮᱭᱟ, ᱡᱤᱛᱱᱟ ᱟᱹᱫᱤᱵᱟᱹᱥᱤ ᱥᱚᱢᱟᱡᱽ ᱨᱮᱱ ᱦᱚᱲ ᱦᱮᱱᱟᱜ ᱯᱮᱭᱟ, ᱛᱮᱦᱮᱧ ᱫᱚ ᱟᱯᱮ ᱥᱚᱢᱟᱡᱽ ᱞᱟᱹᱜᱤᱫ ᱛᱮ ᱠᱷᱚᱵᱚᱨ ᱢᱮᱱᱟᱜᱼᱟ᱾ ᱟᱨ ᱱᱤᱭᱟᱹ ᱠᱷᱚᱵᱚᱨ ᱫᱚ ᱠᱟᱱᱟ ᱡᱮ ᱵᱚᱞᱮ ᱡᱷᱟᱲᱠᱷᱚᱸᱰ ᱫᱤᱥᱚᱢ ᱨᱮᱱ ᱯᱮ ᱵᱟᱰᱟᱭ ᱠᱟᱫᱮ ᱜᱮᱭᱟ, ᱢᱤᱫᱴᱮᱱ ᱥᱤᱝᱜᱟᱨ ᱢᱮᱱᱟᱭᱟ, ᱡᱮ ᱵᱚᱞᱮ ᱥᱤᱝᱜᱟᱨ ᱛᱟᱞᱟᱨᱮ ᱦᱤᱡᱩᱜ ᱠᱟᱱ ᱠᱷᱟᱡ, ᱥᱤᱝᱜᱟᱨ ᱪᱮᱛᱟᱱ ᱨᱮ ᱥᱴᱮᱡ ᱪᱮᱛᱟᱱ ᱫᱮᱡᱚᱜ ᱠᱟᱱ ᱠᱷᱟᱡ, ᱵᱚᱞᱮ ᱥᱚᱢᱟᱡᱽ ᱞᱟᱹᱜᱤᱫ ᱛᱮ, ᱥᱮᱨᱮᱧ ᱞᱟᱹᱜᱤᱫ ᱛᱮ ᱦᱤᱞ ᱦᱤᱞᱟᱹᱣ ᱩᱛᱟᱹᱨ ᱮᱫᱟ᱾ ᱟᱨ ᱩᱱᱤ ᱜᱮ ᱟᱜᱟᱨ ᱥᱚᱢᱟᱡᱽ ᱞᱟᱹᱜᱤᱫ ᱛᱮ ᱜᱟᱞᱢᱟᱨᱟᱣᱮᱫ ᱠᱟᱱ ᱠᱷᱟᱡ ᱫᱚ ᱥᱚᱢᱟᱡᱽ ᱛᱟᱞᱟᱨᱮ ᱦᱤᱞ ᱦᱤᱞᱟᱹᱣ ᱩᱛᱟᱹᱨ ᱮᱫᱟ᱾ ᱟᱨ ᱩᱱᱤ ᱯᱮ ᱵᱟᱰᱟᱭ ᱫᱮᱭᱟ, ᱟᱭᱢᱟ ᱦᱚᱲ ᱯᱮ ᱵᱟᱰᱟᱭ ᱫᱮᱭᱟ ᱵᱚᱞᱮ ᱢᱩᱠᱮᱥ RDX ᱴᱩᱰᱩ, ᱡᱮ ᱵᱚᱞᱮ ᱞᱮᱠᱷᱚᱠ ᱦᱚᱸ ᱠᱟᱱᱟᱭ, ᱥᱤᱝᱜᱟᱨ ᱦᱚᱸ ᱠᱟᱱᱟᱭ, ᱢᱤᱫᱴᱮᱱ ᱥᱟᱢᱟᱡᱤᱠ ᱥᱩᱥᱟᱹᱨᱤᱭᱟᱹ ᱦᱚᱸ ᱠᱟᱱᱟᱭ᱾ ᱟᱫᱚ ᱩᱱᱤ ᱜᱮ ᱥᱚᱦᱚᱨ ᱥᱮᱴᱮᱨᱚᱜ ᱞᱟᱹᱜᱤᱫ 22 ᱰᱤᱥᱮᱢᱵᱚᱨ ᱵᱷᱟᱥᱟ ᱫᱤᱵᱚᱥ ᱨᱮ ᱥᱮᱴᱮᱨᱚᱜ ᱞᱟᱹᱜᱤᱫ ᱠᱟᱹᱴᱷᱤᱭᱟᱹᱨ ᱨᱮ ᱟᱨ ᱨᱟᱡᱮᱱᱫᱨᱚ ᱥᱴᱮᱰᱤᱭᱟᱢ ᱨᱮ ᱥᱮᱴᱮᱨᱚᱜ ᱞᱟᱹᱜᱤᱫ᱾ ᱟᱨ ᱚᱱᱟᱛᱮ ᱟᱯᱮᱧ ᱱᱮᱣᱛᱟᱭᱮᱫ ᱯᱮᱭᱟ ᱱᱤᱭᱟᱹ ANH news ᱢᱟᱫᱽᱫᱷᱚᱢ ᱥᱮᱫ ᱠᱷᱚᱡ, ᱡᱮ ᱵᱚᱞᱮ ᱟᱯᱮ ᱡᱤᱛᱱᱟ ᱵᱤᱦᱟᱨᱵᱟᱥᱤ ᱦᱚᱲ ᱦᱮᱱᱟᱜ ᱯᱮᱭᱟ, ᱫᱚ ᱦᱤᱡᱩᱜ ᱨᱮᱱᱟᱜ ᱠᱩᱨᱩᱢᱩᱴᱩᱭ ᱯᱮ᱾ ᱪᱮᱫᱟᱜ ᱱᱩᱭ ᱥᱚᱢᱟᱡᱽ ᱞᱟᱹᱜᱤᱫ ᱛᱮ ᱡᱮ ᱢᱩᱠᱮᱥ RDX ᱴᱩᱰᱩᱭ ᱨᱚᱲᱮᱫ ᱠᱟᱱ ᱠᱷᱟᱡ ᱫᱚ ᱵᱚᱞᱮ ᱥᱚᱢᱟᱡᱽ ᱟᱜᱟᱨ ᱢᱚᱡᱽ ᱛᱮᱯᱮ ᱟᱸᱡᱚᱢ ᱛᱟᱭ ᱠᱷᱟᱡ, ᱩᱱᱟᱹᱜ ᱢᱚᱡᱽ ᱠᱟᱛᱷᱟᱭ ᱨᱚᱲ ᱮᱫᱟ ᱥᱚᱢᱟᱡᱽ ᱞᱟᱹᱜᱤᱫ ᱛᱮ, ᱥᱚᱢᱟᱡᱽ ᱛᱮ ᱫᱩᱞᱟᱹᱲ ᱞᱟᱹᱜᱤᱫ ᱛᱮ ᱢᱚᱡᱽ ᱢᱚᱡᱽ ᱠᱟᱛᱷᱟᱭ ᱨᱚᱲ ᱮᱫᱟ᱾ ᱛᱚ ᱩᱱᱤ ᱞᱟᱹᱜᱤᱫ ᱟᱸᱡᱚᱢ ᱦᱤᱡᱩᱜ ᱦᱩᱭᱩᱜ ᱛᱟᱯᱮᱭᱟ᱾ ᱛᱤᱱᱟᱹᱜ ᱮᱠᱴᱤᱵᱷ ᱦᱮᱱᱟᱜ ᱯᱮᱭᱟ ᱥᱚᱢᱟᱡᱽ ᱨᱮᱱ ᱦᱚᱲ, ᱱᱚᱰᱮ ᱵᱚᱱ ᱵᱩᱡᱷᱟᱹᱣ ᱫᱟᱲᱮᱭᱟᱜᱼᱟ ᱱᱤᱭᱟᱹ ᱨᱟᱡᱤᱵᱽ ᱜᱟᱱᱫᱷᱤ ᱥᱴᱮᱰᱤᱭᱟᱢ ᱨᱮ᱾ ᱚᱱᱠᱟ ᱟᱹᱭᱠᱟᱹᱜ ᱵᱚᱞᱮ ᱨᱟᱡᱤᱵᱽ ᱥᱴᱮᱰᱤᱭᱟᱢ ᱡᱮ ᱯᱮᱨᱮᱡ ᱩᱛᱟᱹᱨᱚᱜ᱾ ᱟᱜᱟᱨ ᱡᱤᱛᱱᱟ ᱵᱷᱤ ᱱᱤᱛᱚᱜ ᱥᱚᱢᱟᱡᱽ ᱨᱮ ᱦᱚᱲ ᱦᱮᱱᱟᱜ ᱯᱮᱭᱟ, ᱛᱚ ᱜᱩᱱᱟᱹᱱᱚᱜ ᱛᱟᱵᱚᱱ ᱯᱮ, ᱦᱤᱡᱩᱜ ᱛᱟᱵᱚᱱ ᱯᱮ ᱨᱟᱡᱤᱵᱽ ᱜᱟᱱᱫᱷᱤ ᱥᱴᱮᱰᱤᱭᱟᱢ ᱠᱟᱴᱷᱤᱭᱟᱨ ᱨᱮ, ᱴᱷᱤᱠ ᱜᱮᱭᱟ᱾ ᱛᱚ ᱟᱨ ᱚᱱᱟ ᱠᱚ ᱛᱟᱞᱟᱛᱮ ᱢᱤᱫᱴᱮᱱ ᱟᱨᱦᱚᱸ ᱤᱭᱟᱹ ᱠᱟᱛᱷᱟᱧ ᱨᱚᱲ ᱮᱫᱟ ᱟᱯᱮ ᱴᱷᱮᱱ, ᱡᱤᱛᱱᱟ ᱵᱷᱤ ᱤᱧᱟᱹᱜ ᱵᱷᱤᱰᱤᱭᱳ ᱯᱮ ᱧᱮᱞ ᱠᱟᱱᱟ ᱟᱨ ᱥᱟᱢᱟᱡᱤᱠ ᱥᱩᱥᱟᱹᱨᱤᱭᱟᱹ ᱦᱮᱱᱟᱜ ᱯᱮᱭᱟ ᱥᱮ ᱥᱚᱢᱟᱡᱽ ᱨᱮᱱ ᱜᱚᱜᱚ ᱵᱟᱵᱟ ᱵᱚᱭᱦᱟ ᱢᱤᱥᱤ ᱦᱮᱱᱟᱜ ᱯᱮᱭᱟ, ᱛᱚ ᱡᱚᱛᱚ ᱟᱯᱮ ᱴᱷᱮᱱ ᱢᱤᱫᱴᱮᱱ ᱱᱮᱦᱚᱨ ᱢᱮᱱᱟᱜᱼᱟ, ᱡᱚ ᱵᱚᱞᱮ ᱚᱱᱟ ᱡᱚ ᱟᱠᱷᱤᱞ ᱵᱷᱟᱨᱚᱛᱤ ᱟᱹᱫᱤᱵᱟᱹᱥᱤ ᱵᱤᱠᱟᱥ ᱯᱚᱨᱤᱥᱚᱫᱽ ᱨᱮ ᱡᱚ ᱩᱱᱠᱩ ᱨᱮᱱ ᱠᱚ ᱥᱚᱸᱜᱮ ᱤᱭᱟᱹ ᱠᱚ, ᱥᱟᱢᱟᱡᱤᱠ ᱥᱩᱥᱟᱹᱨᱤᱭᱟᱹ ᱢᱮᱱᱟᱜ ᱠᱚ, ᱡᱚ ᱚᱱᱟ ᱟᱹᱫᱤᱵᱟᱹᱥᱤ ᱢᱤᱫᱴᱮᱱ ᱤᱭᱟᱹ ᱥᱚᱝᱜᱚᱴᱷᱚᱱ ᱠᱚ ᱪᱟᱞᱟᱣᱮᱫ ᱠᱟᱱ, ᱩᱱᱠᱩ ᱱᱟᱥᱮ ᱜᱚᱲᱚ ᱠᱚ ᱠᱷᱚᱡᱚᱜ ᱠᱟᱱᱟ, ᱥᱟᱯᱳᱨᱴ ᱠᱚ ᱠᱷᱚᱡᱚᱜ ᱠᱟᱱᱟ᱾ ᱡᱮ ᱢᱤᱫᱴᱮᱱ ᱟᱯᱮ ᱯᱮ ᱧᱮᱞᱮᱫ ᱠᱟᱱ ᱜᱮᱭᱟ, ᱢᱤᱫᱴᱮᱱ ᱥᱠᱨᱤᱱ ᱨᱤᱧ ᱮᱢ ᱠᱟᱫᱟ, ᱡᱮ ᱱᱟᱢᱵᱟᱨ ᱠᱟᱱᱟ ᱱᱤᱭᱟᱹ ᱫᱚ, ᱯᱷᱳᱱ ᱯᱮ, ᱜᱩᱜᱚᱞ ᱯᱮ, ᱟᱨ ᱡᱚᱛᱚ ᱞᱮᱠᱟᱱ ᱪᱟᱞᱟᱜ ᱠᱟᱱᱟ᱾ ᱟᱨ ᱚᱱᱟᱨᱮ ᱟᱯᱮᱭᱟᱜ ᱜᱚᱲᱚ ᱛᱤᱱᱟᱹᱜ, 10 ᱴᱟᱠᱟ ᱠᱷᱚᱡ ᱛᱚᱵᱮ ᱟᱯᱮ ᱯᱟᱱ ᱯᱩᱨᱤᱭᱟᱹ ᱯᱮ ᱡᱚᱢ ᱜᱤᱰᱤ ᱠᱟᱜ ᱠᱟᱱᱟ, ᱞᱮᱠᱤᱱ 10 ᱴᱟᱠᱟ ᱠᱚ 20 ᱴᱟᱠᱟ ᱛᱤᱱᱟᱹᱜ ᱦᱩᱭᱩᱜ ᱛᱟᱯᱮ ᱟᱯᱮ ᱵᱚᱞᱮ ᱩᱱᱟᱹᱜ ᱯᱮ ᱮᱢ ᱨᱮᱱᱟᱜ ᱠᱳᱥᱤᱥ ᱯᱮ, ᱡᱮ ᱵᱚᱞᱮ 10 ᱴᱟᱠᱟ, 20 ᱴᱟᱠᱟ, 25 ᱴᱟᱠᱟ, 30 ᱴᱟᱠᱟ, ᱡᱚ ᱵᱷᱤ ᱟᱯᱮᱭᱟᱜ ᱤᱪᱪᱷᱟ ᱚᱱᱩᱥᱟᱨ ᱮᱢᱚᱜ ᱯᱮ᱾ ᱪᱮᱫᱟᱜ ᱪᱚ ᱟᱨ ᱩᱱᱟᱹᱜ ᱠᱚᱢ ᱦᱮᱱᱟᱜ ᱠᱚᱣᱟ ᱚᱱᱟ ᱮᱱᱛᱮ ᱟᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ ᱨᱮ ᱠᱚᱢ ᱜᱮᱭᱟ ᱠᱚ, ᱟᱨ ᱞᱮᱠᱤᱱ ᱞᱟᱹᱴᱩ ᱞᱟᱹᱴᱩ ᱯᱨᱳᱜᱨᱟᱢ ᱠᱚ ᱦᱩᱭ ᱦᱚᱪᱚᱭᱮᱫᱟ, ᱞᱮᱠᱤᱱ ᱩᱱᱠᱩ ᱦᱚᱸ ᱚᱠᱟ ᱠᱷᱚᱡ ᱠᱚ ᱟᱹᱜᱩᱭᱟ? ᱟᱫᱚ ᱟᱯᱮ ᱨᱮᱱ ᱡᱤᱛᱱᱟ ᱵᱷᱤ ᱵᱤᱦᱟᱨ ᱨᱮᱱ ᱦᱚᱲ ᱦᱮᱱᱟᱜ ᱯᱮᱭᱟ, ᱟᱫᱚ ᱟᱯᱮ ᱱᱟᱥᱮ ᱥᱟᱯᱳᱨᱴ ᱮᱢᱚᱜ ᱯᱮ, ᱥᱮ ᱱᱩᱠᱩ ᱠᱚ ᱟᱵᱚ ᱠᱚᱨᱮᱱ ᱭᱩᱣᱟ ᱠᱚᱲᱟ ᱠᱚ ᱦᱮᱡ ᱟᱠᱟᱱ ᱥᱚᱢᱟᱡᱽ ᱟᱜᱮ ᱵᱟᱲᱦᱟᱣ ᱞᱟᱹᱜᱤᱫ ᱛᱮ, ᱟᱵᱚᱣᱟᱜ ᱪᱮᱫ ᱞᱮᱠᱟᱛᱮ ᱥᱤᱠᱥᱤᱛᱚᱜ, ᱪᱮᱫ ᱞᱮᱠᱟᱛᱮ ᱟᱜᱮ ᱵᱟᱲᱦᱟᱣ ᱛᱟᱵᱚᱱ, ᱚᱱᱠᱟᱛᱮ ᱩᱱᱠᱩ ᱟᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ ᱱᱩᱠᱩ ᱠᱚ ᱠᱩᱨᱩᱢᱩᱴᱩ ᱠᱟᱫᱟ ᱡᱮ ᱵᱚᱞᱮ ᱟᱵᱚ ᱥᱚᱢᱟᱡᱽ ᱵᱚᱱ ᱡᱟᱜᱽᱨᱩᱠᱛᱟ ᱟᱨ ᱡᱟᱭᱜᱟ ᱡᱟᱭᱜᱟ ᱠᱷᱚᱡ ᱦᱚᱲ ᱢᱚᱡᱽ ᱠᱚ ᱢᱟᱱᱮ ᱦᱚᱲ ᱵᱚᱱ ᱵᱩᱞᱟᱣ ᱠᱚᱣᱟ ᱟᱨ ᱥᱮ ᱥᱚᱢᱟᱡᱽ ᱞᱟᱹᱜᱤᱫ ᱛᱮᱵᱚᱱ ᱪᱟᱨᱪᱟ ᱦᱚᱪᱚ ᱠᱚᱣᱟ ᱟᱨ ᱪᱟᱨᱪᱟᱭᱮᱫ ᱠᱟᱱᱟ ᱠᱚ᱾ ᱟᱫᱚ ᱚᱱᱟ ᱠᱩᱨᱩᱢᱩᱴᱩ ᱛᱮᱜᱮ ᱯᱚᱭᱥᱟ ᱫᱚ ᱱᱟᱥᱮ ᱫᱟᱱ ᱛᱮ ᱮᱢᱚᱜ ᱯᱮ, ᱡᱮ ᱵᱚᱞᱮ ᱚᱱᱟᱨᱮ ᱟᱭᱢᱟ ᱯᱚᱭᱥᱟ ᱞᱟᱜᱟᱜ ᱠᱟᱱᱟ᱾ ᱟᱨ ᱱᱤᱭᱟᱹᱜᱤᱧ ᱱᱮᱦᱚᱨᱚᱜ ᱟᱯᱮ ᱠᱚᱴᱷᱮᱱ ᱡᱮ ᱵᱚᱞᱮ ᱥᱚᱢᱟᱡᱽ ᱞᱟᱹᱜᱤᱫ ᱛᱮ ᱵᱚᱱ, ᱥᱚᱢᱟᱡᱽ ᱨᱮᱵᱚᱱ ᱛᱟᱦᱮᱱ ᱠᱟᱱᱟ, ᱥᱚᱢᱟᱡᱽ ᱞᱟᱹᱜᱤᱫ ᱵᱚᱱ ᱠᱩᱨᱩᱢᱩᱴᱩᱭᱟ, ᱪᱮᱫ ᱞᱮᱠᱟᱛᱮ ᱵᱟᱧᱪᱟᱣ ᱛᱟᱵᱚᱱᱟ᱾ ᱟᱨ ᱜᱚᱲᱚ ᱥᱚᱯᱚᱦᱚᱫ ᱵᱚᱱ ᱮᱢᱚᱜᱼᱟ ᱯᱚᱭᱥᱟ ᱛᱮᱦᱚᱸ, ᱟᱜᱟᱨ ᱯᱚᱭᱥᱟ ᱵᱟᱹᱱᱩᱜ ᱠᱷᱟᱡ ᱫᱚ ᱥᱚᱸᱜᱮ ᱛᱮᱦᱚᱸ ᱵᱚᱱ ᱪᱟᱞᱟᱜᱼᱟ᱾ ᱯᱚᱭᱥᱟ ᱵᱟᱹᱱᱩᱜ ᱠᱷᱟᱡ ᱫᱚ ᱵᱚᱞᱮ ᱟᱢᱟᱜ ᱥᱚᱸᱜᱮ ᱛᱷᱚᱨ ᱢᱮᱱᱟᱜᱼᱟ, ᱥᱟᱛ ᱛᱷᱚᱨ ᱢᱮᱱᱟᱜᱼᱟ, ᱵᱟᱥ ᱤᱱᱟᱹ ᱜᱮ ᱠᱟᱯᱷᱤ ᱠᱟᱱᱟ᱾ ᱟᱨ ᱚᱠᱚᱭ ᱠᱚ ᱡᱤᱛᱱᱟ ᱵᱷᱤ ᱦᱮᱱᱟᱜ ᱟᱯᱮ ᱯᱮ ᱧᱮᱞ ᱠᱟᱱᱟ, ᱡᱤᱛᱱᱟ ᱵᱷᱤ ᱱᱩᱠᱩ ᱱᱚᱠᱨᱤ ᱪᱟᱹᱠᱨᱤ ᱦᱚᱲ, ᱱᱟᱥᱮᱭᱟᱜ ᱟᱯᱮ ᱜᱚᱲᱚ ᱥᱚᱯᱚᱦᱚᱫᱚᱜ ᱯᱮ᱾ ᱟᱨ ᱟᱯᱮ ᱡᱤᱛᱱᱟ ᱵᱷᱤ ᱦᱮᱱᱟᱜ ᱯᱮᱭᱟ, ᱟᱯᱮ ᱛᱮᱜᱮ ᱱᱤᱭᱟᱹ ᱠᱚᱫᱚ ᱪᱟᱞᱟᱜᱼᱟ᱾ ᱡᱤᱛᱱᱟ ᱵᱷᱤ ᱪᱟᱹᱠᱨᱤᱣᱟᱱ ᱦᱚᱲ ᱦᱮᱱᱟᱜ ᱯᱮ, ᱱᱚᱠᱨᱤᱣᱟᱱ ᱦᱚᱲ ᱦᱮᱱᱟᱜ ᱯᱮ, ᱱᱟᱥᱮᱭᱟᱜ ᱟᱯᱮ ᱫᱚ ᱠᱚᱢ ᱥᱮ ᱠᱚᱢ 500 ᱠᱷᱚᱱ ᱪᱮᱛᱟᱱ ᱠᱷᱚᱡ ᱜᱮ ᱮᱢᱚᱜ ᱯᱮ᱾ ᱪᱮᱫᱟᱜ ᱯᱮ ᱟᱯᱮ ᱱᱟᱥᱮ ᱪᱟᱹᱠᱨᱤ ᱡᱤᱵᱤ ᱦᱚᱲ ᱠᱟᱱᱟ ᱯᱮ, ᱟᱨ ᱥᱚᱢᱟᱡᱽ ᱨᱮᱱ ᱦᱚᱲ ᱜᱮ ᱯᱮ ᱵᱟᱰᱟᱭ ᱜᱮᱭᱟ ᱛᱤᱱᱟᱹᱜ ᱨᱮᱸᱜᱮᱡ ᱦᱮᱱᱟᱜ ᱠᱚᱣᱟ, ᱠᱷᱟᱹᱞᱤ ᱫᱤᱦᱟᱲᱤ ᱫᱟᱯᱟ ᱛᱮ ᱦᱮᱱᱟᱜ ᱠᱚᱣᱟ᱾ ᱞᱮᱠᱤᱱ ᱟᱯᱮ ᱠᱚᱫᱚ ᱱᱟᱥᱮ ᱢᱤᱫᱴᱮᱱ ᱰᱟᱹᱨ ᱯᱮ ᱥᱟᱵ ᱩᱲᱤᱡ ᱟᱠᱟᱫᱟ, ᱚᱱᱟ ᱰᱟᱹᱨ ᱯᱮ ᱦᱮᱱᱟᱜ ᱯᱮ᱾ ᱟᱫᱚ ᱱᱟᱥᱮᱭᱟᱜ ᱟᱯᱮ 500 ᱠᱷᱚᱱ ᱪᱮᱛᱟᱱ ᱜᱮ ᱮᱢᱚᱜ ᱛᱟᱵᱚᱱ ᱯᱮ, ᱪᱮᱫᱟᱜ ᱪᱚ ᱟᱹᱰᱤ ᱞᱟᱹᱴᱩ ᱯᱨᱳᱜᱨᱟᱢ ᱦᱩᱭᱩᱜ ᱠᱟᱱᱟ᱾ ᱟᱨ ᱟᱥᱟᱜ ᱠᱟᱹᱱᱟᱹᱧ ᱱᱤᱭᱟᱹ ᱵᱷᱤᱰᱤᱭᱳ ᱯᱮ ᱵᱩᱡᱷᱟᱹᱣ ᱠᱮᱫᱟ, ᱡᱮ ᱵᱚᱞᱮ ᱢᱩᱠᱮᱥ RDX ᱴᱩᱰᱩ ᱦᱤᱡᱩᱜ ᱠᱟᱱᱟ, ᱡᱮ ᱵᱚᱞᱮ ᱵᱤᱦᱟᱨ ᱨᱮᱱ, ᱛᱚ, ᱱᱩᱠᱩ ᱡᱷᱟᱲᱠᱷᱚᱸᱰ ᱨᱮᱱ ᱦᱚᱲ ᱦᱚᱸᱠᱚ ᱵᱩᱡᱷᱟᱹᱣ ᱩᱛᱟᱹᱨ, ᱡᱮ ᱵᱚᱞᱮ ᱦᱮᱸ, ᱱᱩᱠᱩ ᱠᱟᱱᱟ ᱠᱚ ᱵᱤᱦᱟᱨ ᱨᱮᱱ ᱦᱚᱲ ᱫᱚ, ᱵᱚᱞᱮ ᱢᱤᱫ ᱢᱩᱠᱮᱥ RDX ᱴᱩᱰᱩ ᱠᱚ ᱥᱣᱟᱜᱚᱛ ᱠᱮᱫᱮᱭᱟ, ᱵᱚᱞᱮ ᱟᱨ ᱛᱤᱱᱟᱹᱜ ᱦᱟᱡᱟᱨᱤᱭᱟᱹ ᱠᱚ ᱥᱚᱝᱠᱷᱟ ᱛᱮᱠᱚ ᱦᱮᱡ ᱮᱱᱟ᱾ ᱟᱫᱚ ᱚᱱᱟᱜᱮ ᱟᱯᱮ ᱥᱮᱫ ᱠᱷᱚᱱ ᱤᱧ ᱠᱷᱚᱡ ᱫᱩᱞᱟᱹᱲ ᱯᱮᱨᱮᱡ ᱤᱧ ᱱᱮᱦᱚᱨ ᱟᱯᱮ ᱠᱟᱱᱟ, ᱡᱮ ᱵᱚᱞᱮ ᱱᱤᱭᱟᱹ ᱠᱟᱛᱷᱟ ᱟᱯᱮ ᱛᱟᱞᱟᱨᱮ ᱯᱮ ᱵᱩᱡᱷᱟᱹᱣ ᱠᱮᱫᱟ ᱟᱨ ᱯᱮ ᱥᱮᱭᱟᱨᱟ ᱟᱨ ᱯᱮ ᱦᱤᱡᱩᱜᱼᱟ ᱨᱟᱡᱤᱫᱟᱢ ᱥᱴᱮᱰᱤᱭᱟᱢ ᱨᱮ, ᱱᱤᱭᱟᱹ 22 ᱰᱤᱥᱮᱢᱵᱚᱨ ᱵᱷᱟᱥᱟ ᱫᱤᱵᱚᱥ ᱨᱮ᱾ ᱢᱟ ᱛᱚᱵᱮ ᱥᱟᱱᱟᱢ ᱠᱚ ᱥᱟᱹᱜᱩᱱ ᱡᱚᱦᱟᱨ᱾